ᱯᱟᱹᱦᱤᱞ ᱠᱷᱨᱤᱥᱴᱟᱱ ᱢᱟᱨᱴᱤᱨ ᱚᱠᱛᱮ ᱠᱷᱚᱱ ᱜᱮ ᱠᱷᱨᱤᱥᱴᱟᱱ ᱠᱚ ᱟᱨ ᱨᱟᱡᱽᱱᱤᱛᱤ ᱛᱟᱞᱟᱨᱮ ᱥᱚᱢᱯᱚᱨᱠ ᱫᱚ ᱢᱚᱡᱽ ᱵᱟᱝ ᱛᱟᱦᱮᱸ ᱠᱟᱱᱟ᱾ ᱟᱭᱢᱟ ᱢᱩᱥᱠᱤᱞᱟ ᱠᱚ ᱤᱭᱟᱹᱛᱮ ᱠᱷᱨᱤᱥᱴᱟᱱ ᱠᱚ ᱨᱟᱡᱽᱱᱤᱛᱤ ᱨᱮ ᱥᱮᱞᱮᱫᱚᱜ ᱠᱚ ᱵᱚᱛᱚᱨᱚᱜ ᱠᱟᱱ ᱛᱟᱦᱮᱸ ᱠᱟᱱᱟ᱾ ᱚᱱᱟᱛᱮ ᱫᱮᱞᱟ ᱛᱮᱦᱮᱧ ᱵᱚᱱ ᱧᱮᱞᱟ ᱛᱤᱱᱟᱹᱜ ᱫᱷᱟᱹᱵᱤᱡ ᱠᱷᱨᱤᱥᱴᱟᱱ ᱠᱚ ᱨᱟᱡᱽᱱᱤᱛᱤ ᱨᱮᱠᱚ ᱥᱮᱞᱮᱫ ᱫᱟᱲᱮᱭᱟᱜᱼᱟ ᱥᱮ ᱵᱟᱠᱚ ᱥᱮᱞᱮᱫ ᱫᱟᱲᱮᱭᱟᱜᱼᱟ᱾ ᱱᱚᱣᱟ ᱠᱩᱠᱞᱤ ᱫᱚ ᱢᱟᱨᱴᱤᱨ ᱨᱮᱭᱟᱜ ᱡᱤᱭᱚᱱ ᱟᱨ ᱢᱤᱥᱚᱱ ᱛᱩᱞᱩᱡ ᱡᱚᱲᱟᱣ ᱜᱮᱭᱟ᱾ ᱚᱱᱟᱛᱮ ᱫᱮᱞᱟ ᱱᱚᱣᱟ ᱵᱤᱥᱚᱭ ᱵᱩᱡᱷᱟᱹᱣ ᱞᱟᱹᱜᱤᱫ ᱛᱮ ᱤᱛᱤᱦᱟᱥ ᱨᱮᱭᱟᱜ ᱵᱟᱭᱵᱮᱞ ᱥᱮᱫ ᱠᱷᱚᱱ ᱱᱚᱣᱟ ᱵᱚᱱ ᱧᱮᱞᱟ᱾ ᱵᱟᱭᱵᱮᱞ ᱨᱮᱭᱟᱜ ᱵᱮᱸᱜᱮᱫ ᱯᱟᱦᱴᱟ ᱠᱷᱚᱱ ᱨᱟᱡᱽᱱᱤᱛᱤᱠ ᱨᱮ ᱥᱮᱞᱮᱫᱚᱜ ᱨᱮᱭᱟᱜ ᱟᱵᱚ ᱫᱚ ᱪᱟᱨᱪ ᱥᱮ ᱠᱟᱞᱤᱥᱤᱭᱟ ᱨᱮᱭᱟᱜ ᱡᱤᱭᱚᱱ ᱟᱨ ᱢᱤᱥᱚᱱ ᱵᱟᱵᱚᱛ ᱨᱮᱭᱟᱜ ᱡᱚᱛᱚ ᱠᱩᱠᱞᱤ ᱨᱮᱭᱟᱜ ᱨᱚᱲ ᱨᱩᱣᱟᱹᱲ ᱞᱟᱹᱜᱤᱫ ᱱᱟᱣᱟ ᱱᱤᱭᱚᱢ ᱨᱮᱭᱟᱜ ᱠᱟᱛᱷᱟ ᱠᱚᱵᱚᱱ ᱟᱸᱜᱚᱪ ᱟᱠᱟᱫᱟ᱾ ᱡᱤᱥᱩ ᱢᱟᱥᱤᱭᱟᱜ ᱪᱮᱪᱮᱫᱟᱜ ᱟᱨ ᱱᱚᱢᱩᱱᱟ, ᱦᱮᱸ, ᱟᱯᱚᱥᱛᱚᱞ ᱠᱚᱣᱟᱜ ᱠᱟᱹᱢᱤ ᱠᱚᱫᱚ ᱢᱚᱴᱟᱢᱩᱴᱤ ᱠᱷᱨᱤᱥᱴᱟᱱ ᱢᱟᱨᱴᱤᱨ ᱨᱮᱱ ᱠᱚ ᱞᱟᱹᱜᱤᱫ ᱢᱤᱫᱴᱮᱱ ᱜᱟᱭᱤᱰᱞᱟᱭᱤᱱ ᱠᱟᱱᱟ᱾ ᱫᱤᱥᱚᱢ ᱪᱟᱞᱟᱣ ᱠᱚᱫᱚ ᱤᱥᱥᱚᱨ ᱠᱷᱚᱱ ᱠᱟᱱᱟ ᱠᱚ᱾ ᱟᱯᱚᱥᱛᱚᱞ ᱠᱚ ᱟᱨ ᱡᱤᱥᱩ ᱢᱟᱥᱤ ᱛᱟᱠᱚ ᱫᱚᱠᱚ ᱩᱨᱩᱢ ᱠᱮᱫᱟ ᱡᱮ ᱥᱴᱮᱴ ᱟᱨ ᱫᱤᱥᱚᱢ ᱪᱟᱞᱟᱣ ᱠᱚᱫᱚ ᱤᱥᱥᱚᱨ ᱥᱮᱫ ᱠᱷᱚᱱ ᱜᱮᱠᱚ ᱫᱚᱦᱚ ᱦᱚᱪᱚ ᱟᱠᱟᱱᱟ᱾ ᱡᱤᱥᱩ ᱢᱟᱥᱤ ᱟᱨ ᱟᱯᱚᱥᱛᱚᱞ ᱠᱚᱫᱚ ᱨᱟᱡᱽᱫᱟᱸᱜᱤ ᱨᱮᱱ ᱦᱚᱲ ᱫᱚᱠᱚ ᱵᱟᱠᱚ ᱛᱟᱦᱮᱸ ᱠᱟᱱᱟ᱾ ᱛᱤᱱᱨᱮ ᱯᱷᱟᱹᱨᱩᱥᱤ ᱠᱚᱨᱮᱱ ᱪᱮᱞᱟ ᱠᱚ ᱟᱨ ᱦᱮᱨᱳᱫ ᱥᱮᱫ ᱨᱮᱱ ᱠᱚ ᱡᱤᱥᱩ ᱠᱚ ᱠᱩᱞᱤ ᱠᱮᱫᱮᱭᱟ, ᱠᱟᱹᱭᱥᱟᱹᱨ ᱫᱚ ᱠᱷᱟᱡᱽᱱᱟ ᱮᱢᱚᱜ ᱜᱟᱱᱚᱜᱼᱟ ᱥᱮ ᱵᱟᱝ? ᱩᱱᱨᱮ ᱡᱤᱥᱩ ᱢᱟᱥᱤ ᱫᱚ ᱢᱟᱛᱷᱟᱭ ᱵᱷᱟᱜᱮ ᱥᱚᱢᱵᱟᱫ 22 ᱦᱟᱹᱴᱤᱧ ᱨᱮᱭᱟᱜ 21 ᱠᱟᱹᱞᱤ ᱨᱮᱭᱟᱜ ᱨᱚᱲ ᱨᱩᱣᱟᱹᱲᱮ ᱮᱢᱟᱜ ᱠᱚᱣᱟ᱾ ᱢᱮᱛᱟᱫ ᱠᱚᱣᱟᱭ, ᱠᱟᱹᱭᱥᱟᱹᱨᱟᱜ ᱫᱚ ᱠᱟᱹᱭᱥᱟᱹᱨ ᱵᱟᱲᱮ ᱮᱢ ᱠᱟᱛᱟᱭ ᱯᱮ ᱟᱨ ᱤᱥᱥᱚᱨᱟᱜ ᱫᱚ ᱤᱥᱥᱚᱨ ᱜᱮ᱾ ᱡᱤᱥᱩ ᱫᱚᱭ ᱩᱨᱩᱢ ᱠᱮᱫᱟ ᱡᱮ ᱥᱚᱨᱠᱟᱨ ᱫᱚ ᱫᱤᱥᱚᱢ ᱪᱟᱞᱟᱣ ᱨᱮ ᱟᱹᱱ ᱞᱮᱠᱟ ᱛᱮᱭᱟᱜ ᱠᱷᱚᱡᱽ ᱞᱟᱹᱜᱤᱫ ᱦᱚᱠ ᱢᱮᱱᱟᱜ ᱛᱟᱭᱟ᱾ ᱥᱚᱨᱠᱟᱨ ᱫᱚ ᱟᱡᱟᱜ ᱮᱠᱛᱤᱭᱟᱹᱨᱤ ᱤᱥᱥᱚᱨ ᱠᱷᱚᱱᱮ ᱧᱟᱢ ᱟᱠᱟᱫᱟ᱾ ᱚᱱᱟ ᱨᱮᱭᱟᱝ ᱡᱤᱥᱩ ᱫᱚ ᱯᱤᱞᱟᱹᱛ ᱥᱟᱢᱟᱝ ᱨᱮ ᱟᱸᱜᱚᱪ ᱠᱟᱛᱮ ᱮ ᱡᱟᱹᱦᱤᱨ ᱠᱮᱫᱟ, ᱤᱧ ᱪᱮᱛᱟᱱ ᱨᱮ ᱪᱮᱫ ᱮᱠᱛᱤᱭᱟᱹᱨ ᱦᱚᱸ ᱚᱦᱚ ᱛᱟᱦᱮᱸ ᱞᱮᱱ ᱛᱟᱢᱟ, ᱪᱚᱴ ᱠᱷᱚᱱ ᱵᱟᱝ ᱮᱢ ᱞᱮᱢ ᱠᱷᱟᱱ᱾ ᱡᱚᱦᱟᱱ ᱵᱷᱟᱹᱜᱤ ᱥᱚᱢᱵᱟᱫ 19 ᱦᱟᱹᱴᱤᱧ ᱨᱮᱭᱟᱜ 11 ᱠᱟᱹᱞᱤ᱾ ᱯᱟᱹᱣᱩᱞᱟᱜ ᱪᱤᱪᱤᱫᱟᱜ ᱨᱮ ᱵᱚᱱ ᱧᱟᱢᱟ ᱨᱳᱢᱤ 13 ᱦᱟᱹᱴᱤᱧ ᱯᱟᱹᱦᱤᱞ ᱠᱟᱹᱞᱤ ᱠᱷᱚᱱ 7 ᱠᱟᱹᱞᱤ ᱨᱮ, ᱟᱨ ᱯᱟᱛᱨᱟᱥᱟᱜ ᱥᱤᱠᱷᱟᱹᱣᱱᱟ ᱨᱮ ᱯᱟᱹᱦᱤᱞ ᱯᱟᱛᱨᱟᱥ ᱫᱚᱥᱟᱨ ᱦᱟᱹᱴᱤᱧ 13 ᱠᱷᱚᱱ 17 ᱠᱟᱹᱞᱤ ᱨᱮᱭᱟᱜ ᱠᱟᱛᱷᱟ ᱦᱚᱸ ᱫᱚ ᱡᱤᱥᱩᱭ ᱨᱚᱲ ᱠᱟᱱᱟ, ᱠᱟᱹᱭᱥᱟᱹᱨᱟᱜ ᱫᱚ ᱠᱟᱹᱭᱥᱟᱹᱨ ᱜᱮ ᱮᱢ ᱠᱟᱛᱟᱭ ᱯᱮ᱾ ᱨᱟᱡᱽᱱᱤᱛᱤ ᱨᱮ ᱡᱤᱥᱩ ᱢᱟᱥᱤ ᱟᱨ ᱟᱯᱚᱥᱛᱚᱞ ᱠᱚ᱾ ᱡᱤᱥᱩ ᱢᱟᱹᱥᱤ ᱟᱨ ᱟᱯᱚᱥᱛᱚᱞ ᱠᱚᱫᱚ ᱨᱟᱡᱽᱱᱤᱛᱤ ᱨᱮ ᱥᱮ ᱥᱚᱨᱠᱟᱨᱟᱜ ᱠᱟᱹᱢᱤ ᱠᱚᱨᱮ ᱵᱟᱠᱚ ᱥᱮᱞᱮᱫ ᱞᱮᱱᱟ᱾ ᱢᱟᱹᱥᱤᱭᱟᱜ ᱥᱟᱵ ᱫᱟᱵ ᱠᱟᱹᱢᱤ ᱟᱨ ᱢᱤᱥᱚᱱ ᱠᱟᱹᱢᱤ ᱫᱚ ᱨᱟᱡᱽᱱᱤᱛᱤ ᱠᱷᱚᱱ ᱟᱹᱰᱤ ᱵᱷᱮᱜᱟᱨ ᱜᱮ ᱛᱟᱦᱮᱸ ᱠᱟᱱᱟ᱾ ᱡᱤᱥᱩ ᱫᱚ ᱨᱟᱡᱽᱱᱤᱛᱤ ᱨᱮ ᱵᱚᱞᱚ ᱠᱟᱛᱮ ᱵᱷᱟᱹᱜᱤ ᱞᱤᱰᱟᱨ ᱦᱩᱭᱩᱜ ᱨᱮᱭᱟᱜ ᱟᱹᱛ ᱠᱚ ᱧᱟᱢ ᱞᱮᱫ ᱨᱮᱦᱚᱸ, ᱟᱡᱟᱜ ᱠᱟᱹᱢᱤ ᱨᱮ ᱛᱤᱥ ᱦᱚᱸ ᱯᱚᱞᱤᱴᱤᱠᱮᱞ ᱢᱮᱛᱷᱚᱰ ᱫᱚ ᱵᱟᱭ ᱟᱯᱱᱟᱨ ᱞᱮᱫᱟ᱾ 5000 ᱦᱚᱲ ᱡᱚᱢ ᱵᱤ ᱚᱪᱚ ᱠᱮᱫ ᱠᱚ ᱛᱟᱭᱚᱢ, ᱡᱤᱥᱩᱭ ᱩᱨᱩᱢ ᱠᱮᱫᱟ ᱡᱮ ᱦᱚᱲ ᱠᱚᱫᱚ ᱡᱳᱨ ᱢᱚᱴ ᱛᱮ ᱟᱠᱚᱨᱮᱱ ᱨᱟᱡᱽ ᱵᱮᱱᱟᱣ ᱥᱟᱱᱟᱭᱮᱫ ᱠᱚᱣᱟ, ᱚᱱᱟᱛᱮ ᱩᱱᱤ ᱫᱚ ᱚᱸᱰᱮ ᱠᱷᱚᱱᱮ ᱥᱟᱦᱟ ᱯᱷᱟᱨᱟᱠ ᱮᱱᱟ᱾ ᱡᱤᱥᱩ ᱢᱟᱹᱥᱤ ᱫᱚ ᱢᱟᱱᱣᱟ ᱢᱚᱱ ᱨᱮ ᱤᱥᱚᱨᱟᱜ ᱨᱟᱡᱽ ᱵᱟᱸᱫᱷᱟᱣ ᱟᱨ ᱯᱟᱯᱟᱥᱱᱟᱣ ᱨᱮ ᱡᱳᱨ ᱮ ᱮᱢ ᱠᱮᱫᱟ᱾ ᱱᱚᱣᱟ ᱫᱚ ᱦᱚᱲ ᱠᱚ ᱵᱩᱞᱟᱹᱣ ᱠᱚ ᱥᱮᱫ ᱛᱮᱫᱚ ᱵᱟᱝ, ᱢᱮᱱᱠᱷᱟᱱ ᱩᱱᱤᱭᱟᱜ ᱟᱨ ᱩᱱᱤ ᱨᱮᱱ ᱪᱮᱞᱟ ᱠᱚᱣᱟᱜ ᱠᱟᱹᱢᱤ ᱨᱮ ᱟᱱᱯᱚᱞᱤᱴᱤᱠᱮᱞ ᱱᱮᱪᱟᱨ ᱧᱮᱞᱚᱜ ᱠᱟᱱ ᱛᱟᱦᱮᱸ ᱠᱟᱱᱟ᱾ ᱡᱤᱥᱩᱣᱟᱜ ᱠᱟᱹᱢᱤ ᱫᱷᱟᱨᱟ ᱨᱮ ᱠᱟᱹᱱᱩᱱ ᱫᱚ ᱵᱟᱝ, ᱵᱤᱪᱠᱚᱢ ᱵᱷᱟᱹᱜᱤ ᱥᱚᱢᱵᱟᱫ ᱡᱟᱹᱦᱤᱨ ᱟᱨ ᱱᱮᱣᱛᱟ ᱜᱮ ᱛᱟᱦᱮᱸ ᱠᱟᱱᱟ᱾ ᱩᱱᱤ ᱫᱚᱭ ᱯᱨᱚᱪᱟᱨ ᱠᱮᱫᱟ, ᱪᱮᱫ ᱟᱫ ᱠᱚᱣᱟᱭ ᱟᱨᱮ ᱵᱩᱜᱤ ᱠᱮᱫ ᱠᱚᱣᱟ, ᱢᱮᱱᱠᱷᱟᱱ ᱦᱚᱲ ᱠᱚ ᱞᱟᱹᱜᱤᱫ ᱟᱹᱱ ᱵᱮᱱᱟᱣ ᱫᱚ ᱵᱟᱭ ᱠᱷᱚᱡᱽ ᱞᱮᱫᱟ᱾ ᱟᱯᱚᱥᱛᱚᱞ ᱠᱚᱦᱚᱸ ᱚᱱᱠᱟ ᱜᱮ ᱯᱚᱞᱤᱴᱤᱥᱤᱭᱟᱱ ᱫᱚ ᱵᱟᱠᱚ ᱛᱟᱦᱮᱸ ᱠᱟᱱᱟ, ᱢᱮᱱᱠᱷᱟᱱ ᱤᱵᱷᱮᱱᱡᱮᱞᱤᱥᱴ ᱜᱮ, ᱯᱚᱯᱚᱨᱪᱟᱨ ᱠᱚᱜᱮ᱾ ᱩᱱᱠᱩ ᱫᱚ ᱫᱤᱥᱚᱢ ᱨᱮᱱ ᱥᱚᱢᱵᱟᱫ ᱫᱟᱛᱟ ᱫᱚ ᱵᱟᱝ, ᱢᱮᱱᱠᱷᱟᱱ ᱢᱟᱹᱥᱤ ᱨᱮᱱ ᱫᱩᱛ ᱥᱮ ᱯᱟᱴᱷᱟᱣᱱᱟ ᱠᱚ ᱛᱟᱦᱮᱸ ᱠᱟᱱᱟ᱾ ᱩᱱᱠᱩᱣᱟᱜ ᱫᱚ ᱡᱤᱣᱚᱱᱟᱜ ᱥᱮᱨᱢᱟ ᱨᱟᱡᱽ ᱨᱮᱭᱟᱜ ᱠᱟᱹᱢᱤ ᱛᱟᱦᱮᱸ ᱠᱟᱱ ᱛᱟᱠᱚᱣᱟ᱾ ᱚᱱᱮ ᱚᱱᱟ ᱡᱤᱣ ᱡᱤᱥᱩᱭ ᱮᱦᱚᱵ ᱟᱠᱟᱱ ᱨᱟᱡᱽᱱᱤᱛᱤ ᱨᱮᱭᱟᱜ ᱠᱟᱹᱢᱤ ᱠᱚ ᱠᱷᱚᱱ ᱵᱷᱮᱜᱟᱨ ᱛᱟᱦᱮᱸ ᱠᱟᱛᱮ ᱟᱯᱚᱥᱛᱚᱞ ᱠᱚᱣᱟᱜ ᱟᱹᱰᱤ ᱯᱚᱨᱦᱚ ᱵᱟᱝ ᱦᱩᱭ ᱞᱮᱱᱟ, ᱚᱱᱠᱟ ᱫᱚ ᱵᱟᱝ ᱠᱟᱱᱟ᱾ ᱢᱮᱱᱠᱷᱟᱱ ᱨᱟᱡᱽᱱᱤᱛᱤ ᱠᱷᱚᱱ ᱪᱷᱟᱰᱟ ᱨᱮ ᱛᱟᱦᱮᱸ ᱫᱚ ᱯᱨᱚᱵᱷᱩᱣᱟᱜ ᱢᱟᱨᱟᱝ ᱢᱤᱥᱚᱱ ᱠᱟᱹᱢᱤ ᱛᱚᱸᱜᱮ ᱤᱫᱤ ᱞᱟᱹᱜᱤᱫ ᱟᱹᱰᱤ ᱢᱚᱡᱽ ᱚᱵᱚᱥᱛᱷᱟ ᱥᱮ ᱥᱩᱵᱤᱫᱷᱟ ᱟᱹᱭᱠᱟᱹᱜᱼᱟ᱾ ᱯᱟᱨᱟᱫᱮᱥᱤᱠ ᱨᱟᱡᱽᱱᱤᱛᱤᱠ ᱛᱩᱞᱩᱡ ᱡᱤᱥᱩ ᱢᱟᱹᱥᱤ ᱟᱨ ᱟᱯᱚᱥᱛᱚᱞ ᱠᱚᱣᱟᱜ ᱥᱚᱢᱵᱟᱫ᱾ ᱡᱤᱥᱩ ᱢᱟᱹᱥᱤ ᱟᱨ ᱟᱯᱚᱥᱛᱚᱞ ᱠᱚᱫᱚ ᱯᱟᱨᱟᱫᱮᱥᱤᱠ ᱨᱟᱡᱽᱱᱤᱛᱤᱠ ᱥᱮᱡ ᱵᱤᱥᱮᱥ ᱠᱟᱹᱢᱤ ᱠᱚ ᱟᱹᱰᱤ ᱵᱮᱥ ᱛᱮᱠᱚ ᱩᱨᱩᱢ ᱠᱮᱫᱟ᱾ ᱱᱟᱣᱟ ᱱᱤᱭᱚᱢ ᱫᱚ ᱠᱷᱨᱤᱥᱴᱟᱱ ᱠᱚ ᱥᱚᱨᱠᱟᱨ ᱟᱨ ᱫᱤᱥᱚᱢ ᱪᱟᱞᱟᱣ ᱠᱚ ᱥᱮᱡ ᱫᱟᱹᱭᱤᱠ ᱢᱮᱱᱟᱜ ᱛᱟᱵᱚᱱ ᱨᱮᱭᱟᱜ ᱮ ᱞᱟᱹᱭ ᱟᱵᱚᱱ ᱠᱟᱱᱟ, ᱢᱮᱱᱮᱠ ᱪᱟᱞᱟᱣ ᱨᱮᱭᱟᱜ ᱫᱚ ᱵᱟᱭ ᱞᱟᱹᱭ ᱟᱵᱚᱱ ᱠᱟᱱᱟ᱾ ᱱᱟᱣᱟ ᱱᱤᱭᱚᱢ ᱫᱚ ᱠᱷᱨᱤᱥᱴᱟᱱ ᱥᱚᱢᱟᱡᱽ ᱨᱮ ᱟᱨ ᱮᱴᱟᱜ ᱠᱚ ᱵᱟᱭ ᱵᱷᱮᱜᱟᱨᱮᱫ ᱵᱚᱱᱟ᱾ ᱵᱷᱮᱜᱟᱨ ᱛᱮᱫ ᱫᱚ ᱱᱤᱭᱟᱹ ᱵᱚᱱ ᱧᱮᱞᱟ, ᱦᱮᱸ, ᱠᱷᱨᱤᱥᱴᱟᱱ ᱪᱷᱟᱰᱟ ᱮᱴᱟᱜ ᱠᱚᱫᱚ ᱢᱟᱹᱥᱤ ᱵᱮᱜᱚᱨ ᱛᱮᱭᱟᱜ ᱡᱤᱭᱚᱱ ᱠᱟᱱ ᱛᱟᱠᱚᱣᱟ᱾ ᱫᱤᱥᱚᱢ ᱪᱟᱞᱟᱣ ᱠᱚ ᱮᱠᱛᱤᱭᱟᱹᱨᱤ ᱠᱚ ᱦᱮᱸ ᱜᱚᱴᱟ ᱯᱚᱨᱟᱫᱮᱥ ᱨᱮᱱ ᱠᱚ ᱥᱮᱡ ᱠᱷᱨᱤᱥᱴᱟᱱ ᱠᱚᱣᱟᱜ ᱫᱟᱭᱤᱠ ᱥᱮᱞᱮᱫ ᱟᱹᱰᱤ ᱯᱩᱥᱴᱟᱹᱣ ᱛᱮ ᱱᱟᱣᱟ ᱱᱤᱭᱚᱢ ᱨᱮ ᱮᱢ ᱟᱠᱟᱱᱟ᱾ ᱫᱤᱥᱚᱢ ᱪᱟᱞᱟᱣ ᱠᱚ ᱟᱨ ᱟᱹᱭᱩᱨ ᱠᱚ ᱞᱟᱹᱜᱤᱫ ᱠᱷᱨᱤᱥᱴᱟᱱ ᱠᱚᱫᱚ ᱠᱚᱭ ᱡᱚᱝ ᱡᱟᱹᱨᱩᱲ ᱛᱟᱠᱚᱣᱟ᱾ ᱯᱟᱹᱦᱤᱞ ᱛᱤᱢᱚᱛᱤ ᱫᱚᱥᱟᱨ ᱦᱟᱹᱴᱤᱧ ᱯᱟᱹᱦᱤᱞ ᱠᱟᱹᱞᱤ ᱠᱷᱚᱱ ᱫᱚᱥᱟᱨ ᱠᱟᱹᱞᱤ ᱨᱮ ᱡᱚᱛᱚ ᱞᱮᱠᱟᱱ ᱨᱟᱡᱽ ᱵᱷᱮᱡᱟ ᱟᱨ ᱠᱷᱟᱡᱽᱱᱟ ᱠᱚ ᱵᱩᱜᱤ ᱥᱟᱶ ᱵᱟᱰᱟᱭᱟᱜ ᱠᱷᱚᱱ ᱮᱢᱚᱜ ᱡᱟᱹᱨᱩᱲ ᱛᱟᱠᱚᱣᱟ᱾ ᱩᱱᱠᱩ ᱫᱚ ᱯᱨᱚᱵᱷᱩ ᱠᱷᱟᱹᱛᱤᱨ ᱛᱮ ᱪᱟᱞᱟᱣ ᱠᱚᱣᱟᱜ ᱟᱹᱱ ᱨᱮ ᱜᱚᱵᱚᱞᱚᱜ ᱡᱟᱹᱨᱩᱲ ᱛᱟᱠᱚᱣᱟ᱾ ᱯᱟᱹᱦᱤᱞ ᱯᱟᱛᱨᱟᱥ ᱫᱚᱥᱟᱨ ᱦᱟᱹᱴᱤᱧ 13 ᱠᱟᱹᱞᱤ ᱟᱨ 4 ᱦᱟᱹᱴᱤᱧ ᱨᱮᱭᱟᱜ 15 ᱠᱟᱹᱞᱤ᱾ ᱢᱤᱫᱴᱮᱱ ᱠᱷᱨᱤᱥᱴᱟᱱ ᱦᱚᱲ ᱟᱭᱟᱜ ᱡᱤᱭᱚᱱ ᱨᱮ ᱟᱥᱚᱞ ᱡᱚᱥ ᱫᱚ ᱡᱤᱥᱩᱣᱟᱜ ᱱᱚᱣᱟ ᱩᱥᱠᱩᱨ ᱠᱟᱛᱷᱟ ᱛᱮᱭ ᱧᱟᱢᱟ, "ᱤᱥᱚᱨᱟᱜ ᱨᱟᱡᱽ ᱟᱨ ᱫᱷᱚᱨᱚᱢ ᱧᱟᱢ ᱢᱟᱲᱟᱝ ᱯᱮ᱾" ᱢᱟᱛᱷᱟᱭ 6 ᱦᱟᱹᱴᱤᱧ 33 ᱠᱟᱹᱞᱤ᱾ ᱩᱱᱤ ᱫᱚ ᱟᱭᱟᱜ ᱯᱟᱹᱦᱤᱞ ᱠᱟᱹᱢᱤ ᱤᱥᱚᱨᱟᱜ ᱨᱟᱡᱽ ᱨᱮ ᱢᱮᱱᱟᱜ ᱛᱟᱭᱟ ᱟᱨ ᱯᱨᱟᱫᱮᱥ ᱨᱮᱫᱚ ᱵᱟᱝ᱾ ᱢᱤᱫᱴᱮᱱ ᱠᱷᱨᱤᱥᱴᱟᱱᱟᱜ ᱯᱟᱹᱦᱤᱞ ᱠᱟᱹᱢᱤ ᱯᱚᱞᱤᱴᱤᱠᱮᱞ ᱥᱤᱥᱴᱮᱢ ᱯᱚᱨᱪᱷᱚᱭ ᱫᱚ ᱵᱟᱝ, ᱢᱮᱱᱮ ᱠᱷᱨᱤᱥᱴᱟᱱ ᱠᱟᱹᱞᱤᱥᱤᱭᱟᱹ ᱠᱟᱹᱢᱤ ᱞᱟᱦᱟᱭ ᱤᱫᱤ ᱠᱟᱱᱟ᱾ ᱯᱟᱹᱦᱤᱞ ᱠᱷᱨᱤᱥᱴᱟᱱ ᱢᱟᱹᱱᱰᱤ ᱨᱮᱭᱟᱜ ᱨᱮᱠᱚᱨᱰ ᱠᱷᱚᱱ ᱚᱱᱮ ᱚᱱᱟ ᱫᱚ ᱟᱯᱚᱥᱛᱚᱞ ᱠᱟᱹᱢᱤ ᱯᱩᱛᱷᱤ ᱨᱮ ᱫᱚᱦᱚ ᱟᱠᱟᱱ᱾ ᱚᱱᱟ ᱠᱷᱚᱱ ᱵᱚᱱ ᱵᱟᱰᱟᱭᱮᱫᱟ ᱡᱮ ᱟᱯᱚᱥᱛᱚᱞ ᱠᱚᱫᱚ ᱥᱚᱨᱠᱟᱨ ᱥᱮᱡ ᱠᱷᱚᱱ ᱦᱚᱠ ᱟᱜ ᱫᱚ ᱵᱟᱠᱚ ᱧᱟᱢ ᱞᱮᱫᱟ, ᱢᱮᱱᱠᱷᱟᱱ ᱥᱟᱱᱛᱟᱣ ᱜᱮ᱾ ᱚᱱᱮ ᱚᱱᱟ ᱫᱚ ᱠᱟᱹᱭ ᱫᱷᱟᱹᱨᱛᱤ ᱯᱟᱦᱴᱟ ᱠᱷᱚᱱ ᱯᱟᱲᱟᱣᱟᱫ ᱠᱚ ᱟᱨ ᱥᱚᱨᱠᱟᱨ ᱫᱚ ᱢᱟᱹᱥᱤ ᱟᱨ ᱩᱱᱤᱭᱟᱜ ᱨᱟᱡᱽ ᱵᱤᱨᱩᱫᱷ ᱨᱮᱭᱮ ᱠᱟᱹᱢᱤ ᱠᱮᱫᱟ᱾ ᱟᱯᱚᱥᱛᱚᱞ ᱠᱟᱹᱢᱤ ᱯᱩᱛᱷᱤ 4 ᱦᱟᱹᱴᱤᱧ 25 ᱠᱷᱚᱱ 28 ᱠᱟᱹᱞᱤ᱾ ᱟᱯᱚᱥᱛᱚᱞ ᱠᱚᱫᱚ ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱯᱟᱯᱟᱥᱱᱟᱣ ᱨᱮ ᱜᱷᱟᱱᱮ ᱜᱷᱟᱱᱮ ᱱᱚᱣᱟ ᱫᱷᱟᱹᱨᱛᱤ ᱨᱮᱱ ᱨᱟᱡᱽ ᱛᱩᱞᱩᱡ ᱠᱚ ᱧᱟᱯᱟᱢ ᱮᱱᱟ᱾ ᱦᱮᱸ, ᱱᱩᱱᱟᱹᱜ ᱦᱟᱹᱵᱤᱡ ᱜᱮ ᱡᱮ ᱠᱷᱩᱞᱟᱹ ᱠᱷᱩᱞᱤ ᱜᱮ ᱥᱟᱱᱛᱟᱣ ᱦᱚᱸ ᱦᱩᱭᱮᱱᱟ᱾ ᱱᱟᱣᱟ ᱱᱤᱭᱚᱢ ᱫᱚ ᱪᱟᱨᱪ ᱟᱨ ᱥᱴᱮᱴ ᱛᱟᱞᱟᱨᱮ ᱢᱤᱫᱴᱮᱱ ᱵᱤᱨᱳᱫᱷᱤ ᱥᱚᱢᱯᱚᱨᱠᱚ ᱨᱮᱭᱟᱜ ᱱᱟᱠᱥᱟᱭ ᱩᱫᱩᱜ ᱟᱵᱚᱱ ᱠᱟᱱᱟ᱾ ᱟᱨ ᱚᱱᱟᱛᱮ ᱠᱷᱨᱤᱥᱴᱟᱱ ᱠᱚᱫᱚ ᱵᱮᱯᱟᱹᱛᱭᱟᱹᱣ ᱠᱚ ᱛᱩᱞᱩᱡ ᱥᱚᱨᱠᱟᱨᱤ ᱪᱟᱞᱟᱣ ᱠᱟᱹᱢᱤ ᱨᱮ ᱥᱮᱞᱮᱫᱚᱜ ᱫᱚ ᱦᱟᱢᱟᱞ ᱟᱨᱟᱲ ᱢᱮᱱᱛᱮ ᱠᱚ ᱵᱩᱡᱷᱟᱹᱣ ᱠᱮᱫᱟ᱾ ᱯᱟᱹᱦᱤᱞ ᱠᱷᱨᱤᱥᱴᱟᱱ ᱢᱟᱹᱱᱰᱤ ᱨᱮᱫᱚ ᱫᱷᱟᱹᱨᱛᱤ ᱨᱮᱭᱟᱜ ᱟᱜ ᱠᱚ ᱠᱷᱚᱱ ᱵᱷᱮᱜᱟᱨ ᱨᱮ ᱛᱟᱦᱮᱸᱭᱮᱱᱟ᱾ ᱤᱛᱤᱦᱟᱥ ᱨᱮᱭᱟᱜ ᱵᱮᱸᱜᱮᱫ ᱯᱟᱦᱴᱟ ᱠᱷᱚᱱ ᱨᱟᱡᱽᱱᱤᱛᱤ ᱨᱮ ᱥᱮᱞᱮᱫᱚᱜ ᱨᱮᱭᱟᱜ ᱜᱤᱨᱡᱟᱹ ᱤᱛᱤᱦᱟᱥ ᱫᱚ ᱱᱚᱢᱩᱱᱟᱭ ᱩᱫᱩᱜ ᱟᱵᱚᱱ ᱠᱟᱱᱟ ᱡᱮ ᱪᱮᱫ ᱞᱮᱠᱟ ᱥᱴᱮᱴ ᱛᱩᱞᱩᱡ ᱠᱷᱨᱤᱥᱴᱟᱱ ᱠᱚᱣᱟᱜ ᱥᱚᱢᱯᱚᱨᱠᱚ ᱦᱩᱭ ᱫᱟᱲᱮᱭᱟᱜᱼᱟ ᱨᱮᱭᱟᱜ ᱟᱹᱰᱤ ᱞᱮᱠᱟᱭ ᱠᱟᱹᱢᱤ ᱟᱠᱟᱫᱟ᱾ ᱢᱟᱱᱰᱤ ᱨᱮᱭᱟᱜ ᱥᱚᱨᱠᱟᱨᱤ ᱠᱟᱢ ᱠᱟᱡᱽ ᱨᱮ ᱥᱮᱞᱮᱫᱚᱜ ᱦᱚᱛᱮᱛᱮ ᱚᱠᱟ ᱡᱚ ᱦᱩᱭ ᱟᱠᱟᱱ, ᱚᱱᱟ ᱨᱮᱭᱟᱜ ᱯᱮᱭᱟ ᱡᱚ ᱵᱚᱱ ᱧᱮᱞ ᱫᱟᱲᱮᱭᱟᱜᱼᱟ᱾ ᱯᱟᱹᱦᱤᱞᱟᱜ, ᱠᱟᱹᱞᱤᱥᱤᱭᱟᱹ ᱟᱨ ᱥᱚᱨᱠᱟᱨ᱾ ᱠᱟᱹᱞᱤᱥᱤᱭᱟᱹ ᱫᱚ ᱥᱚᱨᱠᱟᱨ ᱛᱩᱞᱩᱡ ᱨᱮᱭᱟᱜ ᱠᱟᱢ ᱠᱟᱡᱽ ᱨᱮ ᱥᱮᱞᱮᱫᱚᱜ ᱛᱮ ᱟᱭᱟᱜ ᱢᱤᱥᱚᱱ ᱠᱟᱹᱢᱤ ᱟᱨ ᱚᱱᱟ ᱨᱮᱭᱟᱜ ᱵᱮᱸᱜᱮᱫ ᱞᱟᱦᱟᱭ ᱫᱚᱭ ᱟᱫ ᱟᱠᱟᱫᱟ᱾ ᱢᱮᱛᱟᱜ ᱢᱮ, ᱢᱤᱥᱚᱱ ᱠᱟᱹᱢᱤ ᱟᱨ ᱚᱱᱟ ᱨᱮᱭᱟᱜ ᱡᱚᱥ ᱨᱮ ᱢᱟᱨᱟᱝ ᱞᱚᱠᱥᱟᱱ ᱦᱩᱭ ᱟᱠᱟᱱᱟ᱾ 323 AD ᱥᱟᱞ ᱛᱟᱭᱚᱢ ᱠᱟᱹᱞᱤᱥᱤᱭᱟᱹ ᱟᱨ ᱥᱴᱮᱴ ᱛᱟᱞᱟ ᱨᱮᱭᱟᱜ ᱥᱚᱢᱯᱚᱨᱠᱚ ᱦᱚᱛᱮᱛᱮ ᱟᱹᱰᱤ ᱵᱷᱟᱵᱽᱱᱟ ᱡᱚ ᱦᱩᱭ ᱟᱠᱟᱱᱟ᱾ ᱱᱚᱣᱟ ᱨᱮᱭᱟᱜ ᱡᱮᱢᱥ ᱣᱮᱥᱯᱷᱮᱞ ᱛᱷᱚᱢᱥᱚᱱ ᱫᱚᱭ ᱢᱮᱱᱮᱫ ᱠᱟᱱᱟ ᱡᱮ 4ᱟᱜ ᱥᱚᱛᱟᱵᱫᱤ ᱨᱮ ᱠᱷᱨᱤᱥᱴᱟᱱ ᱠᱟᱹᱞᱤᱥᱤᱭᱟᱹ ᱫᱚ ᱢᱟᱱᱣᱟ ᱡᱟᱹᱛ ᱠᱚᱣᱟᱜ ᱤᱛᱤᱦᱟᱥ ᱪᱮᱛᱟᱱ ᱨᱮ ᱢᱟᱨᱟᱝ ᱡᱤᱛᱟᱹᱣ ᱟᱹᱜᱩ ᱟᱠᱟᱫᱟ᱾ ᱠᱟᱹᱞᱤᱥᱤᱭᱟᱹ ᱫᱚ ᱥᱴᱮᱴ ᱪᱮᱛᱟᱱ ᱨᱮ ᱥᱟᱥᱚᱱ ᱮᱠᱛᱤᱭᱟᱹᱨᱤ ᱧᱟᱢ ᱞᱮᱫ ᱦᱚᱛᱮᱛᱮ ᱟᱭᱟᱜ ᱟᱥᱚᱞ ᱢᱤᱥᱚᱱ ᱠᱟᱹᱢᱤ ᱟᱨ ᱡᱤᱵᱚᱱᱟᱜ ᱫᱨᱤᱥᱴᱤ ᱟᱨ ᱡᱚᱥ ᱫᱚᱭ ᱟᱫ ᱠᱮᱫᱟ᱾ ᱫᱷᱟᱹᱨᱛᱤ ᱥᱟᱥᱚᱱ ᱟᱨ ᱫᱷᱟᱹᱨᱛᱤ ᱟᱯᱱᱟᱨ ᱢᱚᱛᱚ ᱜᱮ ᱠᱷᱨᱤᱥᱴᱟᱱ ᱫᱷᱚᱨᱚᱢ ᱨᱮᱭᱟᱜ ᱡᱚᱥ ᱦᱩᱭᱮᱱᱟ ᱟᱨ ᱫᱷᱟᱹᱨᱛᱤ ᱵᱟᱧᱪᱟᱣ ᱨᱮᱭᱟᱜ ᱫᱟᱭᱤᱠ ᱠᱟᱹᱞᱤᱥᱤᱭᱟᱹ ᱫᱚᱭ ᱟᱫ ᱟᱠᱟᱫᱼᱟ᱾ ᱠᱟᱹᱞᱤᱥᱤᱭᱟᱹ ᱫᱚ ᱵᱷᱟᱹᱜᱤ ᱥᱚᱢᱵᱟᱫ ᱨᱮᱭᱟᱜ ᱡᱤᱣᱱᱟᱜ ᱫᱟᱲᱮ ᱨᱮ ᱟᱹᱰᱤ ᱠᱚᱢᱮ ᱴᱮᱦᱟᱰ ᱮᱱᱟ ᱟᱨ ᱢᱟᱱᱣᱟ ᱦᱚᱲᱢᱚ ᱨᱮᱭᱟᱜ ᱢᱟᱹᱨᱣᱟᱹᱛ ᱨᱮ ᱵᱟᱹᱲᱛᱤᱭᱮ ᱴᱮᱦᱟᱰ ᱮᱱᱟ᱾ ᱡᱤᱣ ᱨᱮᱭᱟᱜ ᱛᱟᱨᱣᱟᱲᱤ ᱫᱚ ᱢᱮᱬᱦᱮᱫ ᱨᱮᱭᱟᱜ ᱛᱟᱨᱣᱟᱲᱤ ᱛᱮᱭᱮ ᱯᱷᱮᱨᱟᱣ ᱠᱮᱫᱟ᱾ ᱦᱮᱸ, ᱠᱷᱨᱤᱥᱴᱟᱱ ᱯᱟᱹᱛᱭᱟᱹᱣ ᱯᱟᱯᱟᱥᱱᱟᱣ ᱨᱮ ᱦᱚᱸ ᱡᱤᱣ ᱨᱮᱭᱟᱜ ᱛᱟᱨᱣᱟᱲᱤ ᱵᱚᱫᱚᱞ ᱢᱮᱬᱦᱮᱫ ᱛᱟᱨᱣᱟᱲᱤᱭᱮ ᱞᱟᱲᱪᱟᱲ ᱠᱮᱫᱟ᱾ ᱠᱷᱨᱤᱥᱴᱟᱱ ᱠᱚᱫᱚ ᱦᱚᱠᱟᱜ ᱞᱟᱹᱜᱤᱫ ᱛᱟᱨᱣᱟᱲᱤ ᱛᱮ ᱞᱟᱹᱲᱦᱟᱹᱭ ᱦᱩᱭᱮᱱ ᱛᱟᱠᱚᱣᱟ ᱟᱨ ᱥᱮᱥ ᱨᱮ ᱠᱷᱨᱤᱥᱴᱟᱱ ᱫᱷᱚᱨᱚᱢ ᱫᱚ ᱧᱩᱨ ᱮᱱᱟ ᱟᱨ ᱢᱤᱥᱚᱱ ᱠᱟᱹᱢᱤ ᱦᱚᱸ ᱰᱷᱤᱞᱟᱹᱣ ᱮᱱᱟ᱾ ᱫᱚᱥᱟᱨᱟᱜ, ᱠᱟᱹᱞᱤᱥᱤᱭᱟᱹ ᱟᱨ ᱯᱟᱨᱟᱫᱮᱥ᱾ ᱠᱟᱹᱞᱤᱥᱤᱭᱟᱹ ᱫᱚ ᱥᱚᱨᱠᱟᱨᱤ ᱫᱤᱥᱚᱢ ᱪᱟᱞᱟᱣ ᱠᱟᱹᱢᱤ ᱨᱮ ᱥᱮᱞᱮᱫᱚᱜ ᱦᱚᱛᱮᱛᱮ ᱯᱟᱨᱟᱫᱮᱥ ᱦᱚᱛᱮᱛᱮ ᱜᱚᱵᱚᱞ ᱚᱪᱚᱭᱮᱱᱟ᱾ ᱱᱚᱣᱟ ᱥᱚᱢᱵᱚᱱᱫᱷ ᱨᱮ ᱨᱤᱯᱷᱚᱨᱢᱮᱥᱚᱱ ᱛᱟᱭᱚᱢ ᱯᱨᱚᱴᱮᱥᱴᱟᱱᱴ ᱫᱤᱥᱚᱢ ᱠᱚᱨᱮ ᱯᱩᱥᱴᱟᱹᱣ ᱛᱮᱵᱚᱱ ᱧᱮᱞ ᱩᱨᱩᱢ ᱫᱟᱲᱮᱭᱟᱜᱼᱟ᱾ ᱡᱩᱭᱤᱝᱞᱤ ᱫᱚ ᱱᱟᱣᱟ ᱨᱤᱯᱷᱚᱨᱢᱮᱥᱚᱱ ᱪᱟᱨᱪ ᱥᱟᱹᱫᱷᱤᱱ ᱦᱚᱪᱚᱭ ᱠᱷᱟᱹᱛᱤᱨ ᱛᱮ ᱥᱚᱨᱠᱟᱨᱤ ᱟᱹᱭᱩᱨ ᱠᱟᱹᱢᱤ ᱨᱮᱭ ᱥᱮᱞᱮᱫ ᱮᱱᱟ᱾ ᱢᱟᱨᱴᱤᱱ ᱞᱩᱛᱷᱟᱨ ᱫᱚ ᱱᱟᱣᱟ ᱠᱟᱹᱞᱤᱥᱤᱭᱟᱹᱭ ᱵᱟᱸᱫᱷᱟᱣ ᱠᱮᱫᱟ ᱟᱨ ᱜᱚᱵᱷᱢᱮᱱᱴ ᱠᱚ ᱛᱩᱞᱩᱡ ᱥᱚᱸᱜᱮ ᱦᱚᱛᱮᱛᱮ ᱟᱨ ᱡᱟᱨᱢᱟᱱ ᱨᱟᱡᱽ ᱠᱚ ᱮᱢᱟᱨᱡᱮᱱᱥᱤ ᱵᱤᱥᱚᱯ ᱠᱚ ᱦᱩᱭᱮᱱ ᱛᱮ ᱠᱟᱹᱞᱤᱥᱤᱭᱟᱹ ᱫᱚ ᱥᱚᱨᱠᱟᱨ ᱛᱟᱵᱮᱨ ᱨᱮ ᱛᱟᱦᱮᱸᱭᱮᱱᱟ᱾ ᱤᱝᱞᱮᱱᱰ ᱨᱮᱭᱟᱜ ᱠᱟᱹᱞᱤᱥᱤᱭᱟᱹ ᱫᱚ ᱯᱟᱨᱟᱫᱮᱥ ᱨᱮᱱ ᱡᱚᱡᱚᱢᱛᱤᱭᱟᱹ ᱦᱩᱭ ᱞᱮᱱ ᱛᱟᱦᱮᱸ ᱠᱟᱱᱛᱮ ᱠᱟᱹᱞᱤᱥᱤᱭᱟᱹ ᱟᱨ ᱥᱴᱮᱴ ᱛᱟᱞᱟ ᱨᱮᱭᱟᱜ ᱱᱚᱝᱠᱟᱱ ᱥᱩᱨ ᱥᱚᱢᱯᱚᱨᱠᱚ ᱛᱟᱦᱮᱸ ᱠᱟᱱ ᱤᱭᱟᱹᱛᱮ ᱡᱚᱛᱮᱫ ᱱᱚᱣᱟ ᱧᱮᱞ ᱮᱱᱟ ᱡᱮ ᱪᱟᱨᱪ ᱨᱮᱭᱟᱜ ᱟᱨ ᱥᱴᱮᱴ ᱨᱮᱭᱟᱜ ᱟᱭᱢᱟᱣᱟᱜ ᱠᱚᱫᱚ ᱰᱷᱤᱞᱟᱹᱣ ᱮᱱᱟ᱾ ᱢᱩᱴ ᱛᱮᱵᱚᱱ ᱢᱮᱱᱟ, ᱪᱟᱨᱪ ᱫᱚ ᱱᱚᱣᱟ ᱫᱷᱟᱹᱨᱛᱤ ᱨᱮᱭᱟᱜ ᱨᱟᱡᱽ ᱵᱮᱱᱟᱣ ᱨᱟᱠᱟᱵ ᱞᱟᱹᱜᱤᱫ ᱢᱤᱫᱴᱮᱱ ᱢᱟᱨᱟᱝ ᱯᱷᱳᱨᱥ ᱥᱮ ᱞᱟᱹᱲᱦᱟᱹᱭ ᱫᱚᱞ ᱦᱩᱭᱮᱱᱟ ᱟᱨ ᱠᱟᱹᱞᱤᱥᱤᱭᱟᱹ ᱫᱚ ᱟᱭᱟᱜ ᱤᱥᱚᱨᱟᱜ ᱨᱟᱡᱽ ᱵᱮᱱᱟᱣ ᱨᱟᱠᱟᱵ ᱨᱮᱭᱟᱜ ᱢᱟᱨᱟᱝ ᱠᱟᱹᱢᱤ ᱨᱮᱫᱚᱭ ᱯᱷᱮᱞ ᱮᱱᱟ᱾ ᱛᱮᱥᱟᱨᱟᱜ, ᱠᱟᱹᱞᱤᱥᱤᱭᱟᱹ ᱟᱨ ᱯᱚᱞᱤᱴᱤᱠᱮᱞ ᱯᱟᱨᱴᱤ᱾ ᱠᱟᱹᱞᱤᱥᱤᱭᱟᱹ ᱫᱚ ᱥᱚᱨᱠᱟᱨᱤ ᱫᱤᱥᱚᱢ ᱪᱟᱞᱟᱣ ᱠᱟᱢᱠᱟᱡᱽ ᱨᱮ ᱥᱮᱞᱮᱫᱚᱜ ᱦᱚᱛᱮᱛᱮ ᱢᱤᱫ ᱵᱟᱨ ᱯᱚᱞᱤᱴᱤᱠᱮᱞ ᱥᱤᱥᱴᱮᱢ ᱟᱨ ᱯᱚᱞᱤᱴᱤᱠᱮᱞ ᱯᱟᱨᱴᱤ ᱛᱩᱞᱩᱡ ᱢᱤᱫ ᱩᱛᱟᱹᱨ ᱮᱱᱟ᱾ ᱢᱮᱛᱟᱜ ᱢᱮ, ᱪᱟᱨᱪ ᱫᱚ ᱯᱚᱞᱤᱴᱤᱠᱮᱞ ᱯᱟᱨᱴᱤ ᱨᱮ ᱥᱮᱞᱮᱫ ᱮᱱᱟ᱾ ᱯᱚᱞᱤᱴᱤᱠᱮᱞ ᱥᱤᱥᱴᱮᱢ ᱛᱩᱞᱩᱡ ᱪᱟᱨᱪ ᱨᱮᱭᱟᱜ ᱢᱤᱫᱩᱜ ᱦᱚᱛᱮᱛᱮ ᱤᱭᱩᱨᱳᱯ ᱨᱮᱭᱟᱜ ᱜᱤᱨᱡᱟᱹ ᱤᱛᱤᱦᱟᱥ ᱨᱮ ᱢᱟᱨᱟᱝ ᱵᱷᱟᱵᱽᱱᱟ ᱦᱩᱭ ᱟᱠᱟᱱᱟ᱾ ᱠᱚᱢᱭᱩᱱᱤᱥᱴ ᱯᱟᱨᱴᱤ ᱦᱚᱛᱮᱛᱮ ᱫᱷᱚᱨᱚᱢ ᱵᱤᱨᱩᱫᱽ ᱨᱮ ᱦᱩᱞ ᱦᱩᱭᱮᱱ ᱨᱮ ᱱᱚᱝᱠᱟ ᱡᱚᱵ ᱦᱚᱸᱵᱚᱱ ᱧᱮᱞ ᱫᱟᱲᱮᱭᱟᱜᱼᱟ ᱡᱮ ᱨᱟᱥᱤᱭᱟ ᱨᱮ ᱜᱨᱤᱠ ᱚᱨᱛᱷᱚᱰᱚᱠᱥ ᱪᱟᱨᱪ ᱟᱨ ᱳᱡᱟᱨᱤᱥᱴ ᱨᱮᱡᱤᱢ ᱫᱚ ᱮᱠᱟᱞᱛᱮ ᱢᱤᱫ ᱩᱛᱟᱹᱨ ᱮᱱᱟ᱾ ᱨᱟᱡᱽ ᱨᱟᱯᱟᱡᱽ ᱠᱚ ᱟᱨ ᱫᱤᱥᱚᱢ ᱨᱮᱭᱟᱜ ᱧᱩᱨᱩᱜ ᱦᱚᱸ ᱦᱩᱭᱮᱱ ᱨᱮ ᱠᱟᱹᱞᱤᱥᱤᱭᱟᱹ ᱦᱚᱸ ᱧᱩᱨ ᱮᱱᱟ᱾ 789 ᱥᱟᱞ ᱞᱟᱦᱟ ᱯᱷᱨᱟᱱᱥ ᱨᱮᱭᱟᱜ ᱫᱚᱥᱟ ᱦᱚᱸ ᱱᱚᱝᱠᱟ ᱜᱮ ᱛᱟᱦᱮᱸ ᱠᱟᱱᱟ᱾ ᱯᱨᱚᱡᱟᱛᱚᱱᱛᱨᱚ ᱫᱤᱥᱚᱢ ᱨᱮ ᱜᱚᱵᱷᱢᱮᱱᱴ ᱥᱮᱞᱮᱫᱚᱜ ᱠᱟᱱ ᱜᱮᱭᱟ ᱯᱚᱞᱤᱴᱤᱠᱮᱞ ᱯᱟᱨᱴᱤ ᱫᱚ, ᱟᱨ ᱚᱠᱟ ᱯᱚᱞᱤᱴᱤᱠᱮᱞ ᱯᱟᱨᱴᱤ ᱜᱮ ᱠᱷᱨᱤᱥᱴᱟᱱ ᱱᱟᱢᱩᱱᱟ ᱟᱨ ᱫᱷᱟᱨᱟ ᱛᱮᱫᱚ ᱵᱟᱝ ᱪᱟᱞᱟᱣ ᱵᱟᱱᱟᱣ ᱚᱪᱚ ᱫᱟᱲᱮᱭᱟᱜᱼᱟ᱾ ᱚᱱᱟᱛᱮ ᱛᱤᱱᱟᱹᱜ ᱫᱷᱟᱹᱵᱤᱡ ᱠᱷᱨᱤᱥᱴᱟᱱ ᱠᱚᱫᱚ ᱥᱟᱢᱟᱡᱤᱠ ᱟᱨ ᱨᱟᱡᱽᱱᱤᱛᱤᱠ ᱪᱟᱯ ᱞᱟᱛᱟᱨ ᱨᱮ ᱥᱟᱹᱨᱤ ᱠᱷᱨᱤᱥᱴᱟᱱ ᱞᱮᱠᱟ ᱵᱟᱭᱵᱮᱞ ᱨᱮᱭᱟᱜ ᱠᱟᱛᱷᱟ ᱞᱮᱠᱟ ᱠᱚ ᱴᱤᱠᱟᱹᱣ ᱫᱟᱲᱮᱭᱟᱜᱼᱟ, ᱚᱱᱟ ᱨᱮᱭᱟᱜ ᱫᱤᱜᱫᱷᱟᱹ ᱢᱮᱱᱟᱜᱼᱟ᱾ ᱢᱮᱛᱟᱜ ᱢᱮ, ᱡᱟᱦᱟᱸᱭᱮ ᱢᱮᱱ ᱠᱮᱭᱟ ᱨᱟᱡᱽᱱᱤᱛᱤ ᱨᱮ ᱥᱮᱞᱮᱫ ᱠᱟᱛᱮ ᱥᱟᱹᱨᱤ ᱠᱷᱨᱤᱥᱴᱟᱱ ᱜᱚᱦᱟᱭ ᱫᱚᱦᱚᱭᱟ, ᱚᱱᱟ ᱨᱮᱭᱟᱜ ᱫᱤᱜᱫᱷᱟᱹ ᱢᱮᱱᱟᱜᱼᱟ᱾ ᱡᱩᱫᱤ ᱪᱟᱨᱪ ᱫᱚ ᱥᱚᱨᱠᱟᱨ ᱵᱟᱦᱟᱫᱩᱨ ᱜᱚᱦᱟᱭᱮ ᱢᱮᱱ ᱡᱚᱝ ᱠᱟᱱ ᱠᱷᱟᱱ, ᱛᱚᱵᱮ ᱩᱱᱤ ᱫᱚ ᱜᱚᱵᱷᱢᱮᱱᱴ ᱟᱜ ᱠᱟᱹᱭ ᱨᱮᱫᱚ ᱟᱞᱚᱭ ᱥᱮᱞᱮᱫᱚᱜ ᱢᱟ᱾ ᱢᱮᱱᱮᱠ ᱪᱟᱨᱪ ᱫᱚ ᱟᱭᱟᱜ ᱛᱚᱡᱽᱵᱤᱡᱽ ᱨᱮ ᱥᱟᱹᱫᱷᱤᱱ ᱮ ᱛᱟᱦᱮᱱ ᱢᱟ᱾ ᱠᱟᱹᱞᱤᱥᱤᱭᱟ ᱨᱮᱭᱟᱜ ᱜᱚᱦᱟ ᱯᱚᱞᱤᱴᱤᱠᱮᱞ ᱯᱟᱨᱴᱤ ᱛᱩᱞᱩᱡ ᱵᱚᱱ ᱛᱚᱞ ᱢᱤᱫ ᱚᱪᱚ ᱞᱮᱠᱷᱟᱱ, ᱠᱷᱨᱤᱥᱴᱟᱱ ᱢᱟᱹᱱᱰᱤ ᱨᱮᱭᱟᱜ ᱥᱟᱹᱨᱤ ᱜᱚᱦᱟ ᱫᱚ ᱟᱹᱰᱤ ᱛᱮᱫ ᱜᱮ ᱵᱟᱹᱲᱤᱡ ᱤᱫᱤᱜᱼᱟ ᱟᱨ ᱟᱫᱚᱜᱼᱟ᱾ ᱠᱷᱨᱤᱥᱴᱟᱱ ᱠᱚᱣᱟᱜ ᱨᱟᱡᱽᱱᱤᱛᱤ ᱨᱮ ᱥᱮᱞᱮᱫᱚᱜ ᱵᱤᱨᱩᱫᱽ ᱨᱮ ᱟᱵᱚ ᱜᱟᱞᱢᱟᱨᱟᱣ ᱫᱚ ᱱᱚᱝᱠᱟ ᱵᱚᱱ ᱥᱟᱢᱟᱝ ᱫᱟᱲᱮᱭᱟᱜᱼᱟ ᱡᱮ ᱟᱵᱚᱣᱟᱜ ᱜᱚᱦᱟ ᱡᱤᱥᱩ ᱢᱟᱹᱥᱤ ᱧᱩᱛᱩᱢ ᱛᱮ ᱥᱟᱹᱫᱷᱤᱱ ᱛᱮ ᱠᱟᱛᱷᱟ ᱟᱨ ᱠᱟᱹᱢᱤ ᱛᱮᱵᱚᱱ ᱮᱢ ᱤᱫᱤ ᱛᱮᱜᱮ ᱫᱷᱟᱹᱨᱛᱤ ᱨᱮᱭᱟᱜ ᱢᱟᱨᱟᱝ ᱢᱟᱨᱟᱝ ᱯᱨᱚᱵᱞᱮᱢᱥ ᱠᱚᱫᱚ ᱵᱚᱱ ᱥᱩᱫᱷᱨᱟᱹᱣ ᱫᱟᱲᱮᱭᱟᱜᱼᱟ ᱟᱨ ᱵᱮᱜᱚᱨ ᱮᱴᱟᱜᱟᱜ ᱟᱸᱡᱚᱢ ᱛᱮ ᱟᱨ ᱟᱠᱚᱴᱟᱜ ᱦᱚᱛᱮᱛᱮ ᱡᱤᱥᱩ ᱢᱟᱹᱥᱤ ᱞᱟᱹᱜᱤᱫ ᱵᱚᱱ ᱠᱩᱲᱯᱟᱲ ᱞᱮᱠᱷᱟᱱ ᱢᱟᱱᱣᱟ ᱡᱟᱹᱛ ᱠᱚ ᱞᱟᱹᱜᱤᱫ ᱢᱟᱨᱥᱟᱞ ᱟᱨ ᱵᱟᱧᱪᱟᱣ ᱵᱚᱱ ᱮᱢ ᱦᱟᱹᱴᱤᱧ ᱫᱟᱲᱮᱭᱟᱜᱼᱟ᱾